ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱟᱯᱮ ᱛᱷᱟᱢᱵᱱᱮᱞ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱤᱧ ᱞᱟᱹᱭᱟ᱾ ᱛᱷᱟᱢᱵᱱᱮᱞ ᱨᱮᱜᱮ ᱧᱮᱞ ᱠᱟᱫᱟ ᱯᱮ ᱛᱚ, ᱱᱟᱣᱟ ᱤᱭᱩᱴᱩᱵᱟᱨ ᱜᱮ ᱪᱮᱫ ᱠᱟᱨᱚᱱ ᱛᱮ ᱢᱚᱱᱤᱴᱟᱭᱡᱮᱥᱚᱱ ᱟᱫ ᱫᱟᱲᱮᱭᱟᱜᱼᱟ ᱠᱚ, ᱱᱟᱣᱟ ᱤᱭᱩᱴᱩᱵᱟᱨ ᱜᱮ ᱪᱮᱫ ᱠᱟᱨᱚᱱ ᱛᱮ ᱟᱠᱚᱣᱟᱜ ᱢᱚᱱᱤᱴᱟᱭᱡᱮᱥᱚᱱ ᱰᱤᱡᱮᱵᱚᱞ ᱫᱟᱲᱮᱭᱟᱜᱼᱟ, ᱤᱱᱟᱹ ᱵᱷᱤᱰᱤᱭᱳ ᱴᱚᱯᱤᱠ ᱪᱮᱛᱟᱱ ᱨᱮᱜᱮ ᱛᱮᱦᱮᱧ ᱫᱚ ᱜᱟᱞᱢᱟᱨᱟᱣ ᱟᱵᱚ᱾ ᱛᱚ ᱜᱟᱛᱮ ᱠᱚ, ᱵᱷᱤᱰᱤᱭᱳ ᱠᱚ ᱵᱟᱝ ᱫᱮᱨᱤ ᱠᱟᱛᱮ, ᱵᱟᱝ ᱵᱤᱞᱚᱢ ᱠᱟᱛᱮ ᱵᱷᱤᱰᱤᱭᱳ ᱥᱴᱟᱨᱴ ᱞᱮᱜᱮ ᱵᱚ᱾ ᱛᱚ ᱯᱩᱭᱞᱩ ᱨᱮ ᱤᱧ ᱦᱮᱡ ᱞᱮᱱ ᱜᱮ᱾ ᱛᱚ ᱱᱟᱣᱟ ᱤᱭᱩᱴᱩᱵᱟᱨ ᱠᱚ ᱡᱚᱠᱷᱚᱱ ᱢᱚᱱᱤᱴᱟᱭᱡᱮᱥᱚᱱ ᱧᱟᱢ ᱟᱠᱚ, ᱛᱚ ᱧᱟᱢ ᱠᱟᱛᱮ ᱪᱤᱠᱟᱹᱭ ᱜᱮᱭᱟ ᱠᱚ? ᱧᱟᱢ ᱠᱟᱛᱮ ᱟᱠᱚ ᱵᱷᱟᱵᱮ ᱜᱮᱭᱟ ᱠᱚ ᱡᱮ ᱵᱷᱤᱰᱤᱭᱳ ᱨᱮ ᱢᱚᱱᱤᱴᱟᱭᱡᱮᱥᱚᱱ ᱧᱟᱢ ᱠᱟᱛᱮ ᱯᱩᱨᱟᱹ ᱡᱷᱚᱛᱚ ᱵᱷᱤᱰᱤᱭᱳ ᱨᱮᱜᱮ ᱮᱰ ᱵᱚᱭᱥᱤᱭᱟ ᱠᱚ, ᱡᱷᱚᱛᱚ ᱵᱷᱤᱰᱤᱭᱳ ᱨᱮᱜᱮ ᱢᱚᱱᱤᱴᱟᱭᱡᱮᱥᱚᱱ ᱚᱱ ᱠᱟᱛᱮ ᱡᱷᱚᱛᱚ ᱵᱷᱤᱰᱤᱭᱳ ᱨᱮᱜᱮ ᱚᱱ ᱜᱚᱫ ᱠᱟᱜᱼᱟ ᱠᱚ ᱢᱚᱱᱤᱴᱟᱭᱡᱮᱥᱚᱱ᱾ ᱤᱱᱟᱹ ᱠᱤᱱᱛᱩ ᱮᱠᱵᱟᱨᱮ ᱩᱪᱤᱛ ᱜᱮ ᱵᱟᱝ ᱠᱟᱱᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱟᱢ ᱡᱚᱠᱷᱚᱱ ᱮᱭ ᱱᱟᱣᱟ ᱢᱤᱫᱴᱮᱱ ᱤᱭᱩᱴᱩᱵᱟᱨ ᱠᱟᱱᱟᱢ, ᱟᱢ ᱮᱭ ᱢᱚᱱᱤᱴᱟᱭᱡᱮᱥᱚᱱ ᱧᱟᱢ ᱠᱟᱫᱟ, ᱟᱢ ᱯᱩᱭᱞᱩ ᱯᱩᱭᱞᱩ ᱢᱚᱱᱤᱴᱟᱭᱡᱮᱥᱚᱱ ᱡᱷᱚᱛᱚ ᱨᱮ ᱚᱱ ᱠᱚᱨᱟᱣ ᱨᱮᱱᱟᱜ ᱫᱚᱨᱠᱟᱨ ᱜᱮ ᱵᱟᱹᱪᱩᱜᱼᱟ᱾ ᱪᱮᱫᱟᱜ ᱤᱧ ᱞᱟᱹᱭᱟᱢ ᱠᱟᱱᱟ, ᱧᱮᱞ ᱢᱮ, ᱟᱢᱟᱜ ᱮᱢᱱᱤ ᱟᱵᱚ ᱥᱟᱵ ᱢᱮ, ᱤᱧ ᱥᱟᱵ ᱢᱮ ᱴᱮᱠ ᱠᱮᱴᱟᱜᱚᱨᱤ ᱵᱷᱤᱰᱤᱭᱳ ᱛᱚ ᱟᱯᱞᱳᱰ ᱜᱮᱭᱟ, ᱴᱮᱠ ᱠᱮᱴᱟᱜᱚᱨᱤ ᱵᱷᱤᱰᱤᱭᱳ ᱟᱯᱞᱳᱰᱟ, ᱤᱧᱟᱹᱜ ᱥᱟᱵ ᱢᱮ ᱢᱤᱫᱴᱤᱝ ᱵᱷᱤᱰᱤᱭᱳ ᱟᱯᱞᱳᱰ ᱞᱮᱠᱷᱟᱱᱮ 2-3 ᱦᱟᱡᱟᱨ ᱱᱚᱝᱠᱟ ᱠᱟᱛᱮ ᱠᱤᱱᱛᱩ ᱵᱷᱤᱭᱩᱥ ᱵᱟᱠᱚ ᱦᱤᱡᱩᱜ ᱜᱮ ᱛᱤᱧᱟ ᱠᱚ᱾ ᱤᱧ ᱥᱟᱵ ᱢᱮ ᱤᱧ ᱵᱷᱤᱰᱤᱭᱳ ᱡᱮ ᱢᱤᱫᱴᱤᱝ ᱟᱯᱞᱳᱰ ᱠᱟᱫᱟ, ᱱᱤᱛᱚᱜ ᱦᱚᱭᱛᱳ 200-300 ᱱᱚᱝᱠᱟ ᱵᱷᱤᱭᱩᱥ ᱦᱤᱡᱩᱜ ᱠᱟᱱᱟ ᱠᱚ, ᱛᱚ ᱩᱱᱟᱹᱜ ᱚᱱᱠᱟ ᱠᱟᱛᱮ ᱡᱚᱠᱷᱚᱱ ᱵᱷᱤᱭᱩᱥ ᱦᱤᱡᱩᱜ ᱠᱟᱱᱟ ᱠᱚ, ᱠᱳᱱᱳ ᱯᱷᱟᱭᱫᱟ ᱵᱟᱹᱪᱩᱜᱼᱟ, ᱢᱚᱱᱤᱴᱟᱭᱡᱮᱥᱚᱱ ᱠᱟᱛᱮ ᱠᱳᱱᱳ ᱯᱷᱟᱭᱫᱟ ᱵᱟᱹᱪᱩᱜᱼᱟ᱾ ᱡᱚᱠᱷᱚᱱ ᱟᱢᱟᱜ ᱪᱮᱱᱮᱞ ᱨᱮ ᱚᱞᱨᱮᱰᱤ ᱵᱷᱤᱭᱩᱥ ᱠᱚ ᱦᱤᱡᱩᱜᱼᱟ ᱠᱚ 1000, 2000 ᱠᱟᱛᱮ, ᱛᱚᱠᱷᱚᱱ ᱟᱢᱟᱜ ᱪᱮᱱᱮᱞ ᱨᱮ ᱚᱞᱨᱮᱰᱤ ᱟᱢ ᱢᱚᱱᱤᱴᱟᱭᱡᱮᱥᱚᱱ ᱚᱱ ᱠᱟᱛᱮ ᱚᱱᱟ ᱪᱮᱱᱮᱞ ᱨᱮ ᱟᱢ ᱚᱞᱨᱮᱰᱤ ᱢᱚᱱᱤᱴᱟᱭᱡᱮᱥᱚᱱ ᱚᱱ ᱫᱟᱲᱮᱭᱟᱜ ᱟᱢ᱾ ᱚᱱᱟᱜᱤᱧ ᱞᱟᱹᱭ ᱟᱯᱮ ᱠᱟᱱᱟ᱾ ᱛᱚ ᱜᱟᱛᱮ ᱠᱚ, ᱟᱯᱮ ᱡᱟᱦᱟᱸᱭᱟᱜ ᱪᱮᱱᱮᱞ ᱨᱮ ᱢᱚᱱᱤᱴᱟᱭᱡᱮᱥᱚᱱ ᱚᱱ ᱦᱩᱭᱩᱜᱼᱟ, ᱯᱨᱟᱭ ᱯᱨᱚᱛᱮᱠᱴᱤ ᱵᱷᱤᱰᱤᱭᱳ ᱨᱮ ᱢᱚᱱᱤᱴᱟᱭᱡᱮᱥᱚᱱ ᱚᱱ ᱨᱮᱱᱟᱜ ᱫᱚᱨᱠᱟᱨ ᱵᱟᱹᱪᱩᱜᱼᱟ᱾ ᱤᱱᱠᱟᱹ ᱠᱟᱛᱮ ᱦᱚᱭᱛᱳ 1-2 ᱢᱟᱥ ᱛᱟᱨ ᱚᱱᱠᱟ ᱠᱟᱛᱮ ᱠᱚᱨᱟᱣ ᱯᱮ, ᱢᱚᱱᱤᱴᱟᱭᱡᱮᱥᱚᱱ ᱚᱱ ᱟᱯᱮ᱾ ᱡᱩᱫᱤ ᱤᱱᱵᱷᱮᱞᱤᱰ ᱮᱠᱴᱤᱵᱷ ᱡᱟᱹᱥᱛᱤ ᱦᱤᱡᱩᱜ ᱠᱟᱱᱟ, ᱠᱤᱝᱵᱟ ᱠᱞᱤᱠ ᱛᱷᱨᱩ ᱨᱮᱴ ᱡᱩᱫᱤ ᱡᱟᱹᱥᱛᱤ ᱦᱤᱡᱩᱜ ᱠᱟᱱᱟ, ᱛᱟᱦᱚᱞᱮ ᱟᱯᱮ ᱢᱚᱱᱤᱴᱟᱭᱡᱮᱥᱚᱱ ᱚᱱ ᱠᱟᱜ ᱫᱚ, ᱢᱟᱱᱮ ᱚᱱ ᱫᱚ ᱵᱟᱝ, ᱚᱯᱷ ᱠᱟᱜ ᱛᱟᱯᱮ, ᱛᱟᱦᱚᱞᱮ ᱪᱮᱫᱟᱜ ᱱᱟᱯᱟᱭᱚᱜᱼᱟ, ᱪᱮᱫᱟᱜ ᱥᱮ ᱢᱚᱱᱤᱴᱟᱭᱡᱮᱥᱚᱱ ᱵᱟᱝ ᱰᱤᱡᱮᱵᱚᱞ ᱫᱟᱲᱮᱭᱟᱜᱼᱟ, ᱚᱱᱟᱜᱤᱧ ᱞᱟᱹᱭ ᱟᱯᱮ ᱠᱟᱱᱟ᱾ ᱟᱨ ᱥᱟᱵ ᱢᱮ ᱟᱨ ᱢᱤᱫᱴᱮᱱ ᱠᱟᱨᱚᱱ ᱛᱮ ᱰᱤᱡᱮᱵᱚᱞ ᱫᱟᱲᱮᱭᱟᱜᱼᱟ ᱢᱚᱱᱤᱴᱟᱭᱡᱮᱥᱚᱱ᱾ ᱥᱟᱵ ᱢᱮ ᱟᱢᱟᱜ ᱪᱮᱱᱮᱞ ᱨᱮ ᱢᱚᱱᱤᱴᱟᱭᱡᱮᱥᱚᱱ ᱟᱠᱟᱱᱟ, ᱛᱚ ᱱᱟᱣᱟ ᱤᱭᱩᱴᱩᱵᱟᱨ ᱠᱚ ᱪᱤᱠᱟᱹᱭ ᱜᱮᱭᱟ ᱠᱚ, ᱱᱟᱣᱟ ᱤᱭᱩᱴᱩᱵᱟᱨ ᱠᱚ ᱞᱟᱹᱭᱟ ᱠᱚ ᱢᱚᱱᱤᱴᱟᱭᱡᱮᱥᱚᱱ ᱰᱤᱡᱮᱵᱚᱞ ᱠᱟᱱᱟ, ᱤᱧᱟᱹᱜ ᱵᱷᱤᱰᱤᱭᱳ ᱤᱧ ᱜᱤᱧ ᱧᱮᱞ ᱞᱮᱜᱮ, ᱤᱧᱟᱹᱜ ᱵᱷᱤᱰᱤᱭᱳ ᱜᱮ ᱤᱧ ᱜᱤᱧ ᱧᱮᱞ ᱪᱟᱞ ᱠᱟᱛᱮ ᱮᱰ ᱢᱟᱨᱟᱭᱟ᱾ ᱛᱚ ᱟᱢ ᱡᱮ ᱚᱱᱟ ᱵᱷᱤᱰᱤᱭᱳ ᱵᱟᱨ ᱵᱟᱨᱮᱢ ᱧᱮᱞᱟ ᱥᱮ ᱱᱤᱡᱮ ᱜᱮ, ᱛᱚᱠᱷᱚᱱ ᱤᱭᱩᱴᱩᱵᱽ ᱜᱮ ᱵᱩᱡᱷᱟᱹᱣ ᱫᱟᱲᱮᱭᱟᱜᱼᱟ ᱥᱮ ᱤᱱᱵᱷᱮᱞᱤᱰ ᱮᱠᱴᱤᱵᱷᱚᱜᱼᱟ ᱥᱮ ᱪᱮᱫ ᱞᱮᱠᱟ ᱠᱟᱛᱮ ᱢᱤᱫᱢᱟᱴ ᱟᱢᱟᱜ ᱪᱮᱱᱮᱞ ᱨᱮ ᱵᱮᱰ ᱤᱯᱷᱮᱠᱴ ᱯᱟᱲᱟᱣ ᱫᱟᱲᱮᱭᱟᱜᱼᱟ᱾ ᱵᱮᱰ ᱤᱯᱷᱮᱠᱴ ᱯᱟᱲᱟᱣ ᱠᱷᱟᱹᱛᱤᱨ ᱛᱮ, ᱢᱟᱱᱮ ᱤᱱᱵᱷᱮᱞᱤᱰ, ᱢᱟᱱᱮ ᱥᱟᱵ ᱢᱮ ᱱᱚᱝᱠᱟ ᱡᱚᱠᱷᱚᱱ ᱯᱟᱲᱟᱜᱼᱟ, ᱵᱟᱨ ᱵᱟᱨ ᱵᱷᱤᱰᱤᱭᱳ ᱧᱮᱞᱟᱢ, ᱛᱚᱠᱷᱚᱱ ᱜᱮ ᱤᱭᱩᱴᱩᱵᱽ ᱵᱟᱲᱟᱭ ᱧᱟᱢᱟ ᱡᱮ ᱟᱢ ᱦᱚᱲ, ᱟᱢ ᱜᱮ ᱱᱤᱡᱮ ᱜᱮ ᱤᱭᱩᱴᱩᱵᱽ ᱟᱢᱟᱜ ᱵᱷᱤᱰᱤᱭᱳ ᱴᱟᱜ ᱮᱢ ᱧᱮᱞᱮᱜᱼᱟ, ᱚᱱᱟ ᱠᱷᱟᱹᱛᱤᱨ ᱛᱮ ᱟᱢᱟᱜ ᱪᱮᱱᱮᱞ ᱨᱮ ᱢᱚᱱᱤᱴᱟᱭᱡᱮᱥᱚᱱ ᱚᱯᱷ ᱫᱟᱲᱮᱭᱟᱜᱼᱟ ᱤᱱᱠᱟᱹ ᱠᱟᱛᱮ᱾ ᱛᱚ ᱜᱟᱛᱮ ᱠᱚ, ᱟᱨ ᱢᱤᱫᱴᱮᱱ ᱨᱤᱡᱮᱱ ᱫᱚ ᱦᱩᱭᱩᱜ ᱠᱟᱱᱟ, ᱥᱟᱵ ᱢᱮ ᱟᱢᱟᱜ ᱵᱷᱤᱰᱤᱭᱳ ᱨᱮ ᱡᱚᱠᱷᱚᱱ ᱮᱰ ᱠᱚ ᱥᱳᱭ ᱫᱟᱭ, ᱚᱴᱳᱢᱮᱴᱤᱠᱞᱤ ᱡᱟᱦᱟᱸᱭ ᱦᱚᱲ ᱜᱮ ᱞᱟᱹᱭ ᱩᱱᱤᱭᱟᱜ ᱵᱷᱤᱰᱤᱭᱳ ᱨᱮ ᱢᱤᱫ ᱮᱰ ᱥᱳᱭ ᱫᱟᱭ, ᱡᱚᱠᱷᱚᱱ ᱠᱞᱤᱠ ᱠᱟᱛᱮᱧ ᱵᱚᱞᱚ ᱞᱮᱱ ᱜᱮ ᱥᱟᱹᱨᱤ ᱜᱮ ᱮᱰ ᱦᱩᱭᱩᱜ ᱠᱟᱱᱟ ᱥᱮ ᱵᱟᱝᱟ, ᱩᱱᱤ ᱥᱟᱹᱨᱤ ᱜᱮ ᱢᱚᱱᱤᱴᱟᱭᱡᱮᱥᱚᱱ ᱚᱱ ᱠᱟᱱᱟ ᱥᱮ ᱵᱟᱝᱟ, ᱤᱱᱟᱹ ᱠᱚ ᱠᱟᱨᱚᱱ ᱛᱮ ᱡᱚᱠᱷᱚᱱ ᱟᱢᱟᱜ ᱪᱮᱱᱮᱞ ᱨᱮ ᱦᱤᱡᱩᱜ ᱟᱭ, ᱟᱢᱟᱜ ᱪᱮᱱᱮᱞ ᱨᱮ ᱦᱮᱡ ᱠᱟᱛᱮ ᱡᱚᱠᱷᱚᱱ ᱢᱟᱱᱮ ᱟᱢᱟᱜ ᱛᱷᱟᱢᱵᱱᱮᱞ ᱧᱮᱞ ᱠᱟᱛᱮ ᱡᱚᱠᱷᱚᱱ ᱠᱞᱤᱠ ᱠᱟᱛᱮ ᱵᱚᱞᱚᱱᱟᱭ, ᱡᱚᱠᱷᱚᱱ ᱧᱮᱞᱟ ᱳᱭᱮᱴ ᱥᱟᱹᱨᱤ ᱜᱮ ᱦᱩᱭᱩᱜ ᱠᱟᱱᱟ, ᱛᱚ ᱯᱨᱟᱭ ᱱᱚᱝᱠᱟ ᱢᱤᱫᱴᱤᱝ ᱵᱷᱤᱰᱤᱭᱳ ᱧᱮᱞ ᱠᱟᱛᱮ ᱟᱨ ᱢᱤᱫᱴᱤᱝ, ᱚᱱᱠᱟ ᱚᱱᱠᱟᱛᱮ ᱯᱮᱭᱟ, ᱢᱚᱬᱮ, ᱛᱩᱨᱩᱭ, 10ᱴᱤ ᱡᱟᱦᱟᱸ ᱛᱤᱱᱟᱹᱜ ᱵᱷᱤᱰᱤᱭᱳ ᱨᱮ ᱟᱡ ᱢᱳᱴ ᱢᱟᱴ ᱧᱮᱞ ᱠᱮᱫᱟᱭ, ᱛᱚ ᱧᱮᱞ ᱠᱟᱛᱮ ᱞᱟᱹᱭᱟ ᱩᱱᱤᱭᱟᱜ ᱪᱮᱱᱮᱞ ᱱᱤᱥᱪᱚᱭ ᱢᱚᱱᱤᱴᱟᱭᱡᱮᱥᱚᱱ ᱚᱱ ᱠᱟᱱᱟ, ᱚᱱᱟ ᱠᱷᱟᱹᱛᱤᱨ ᱛᱮ ᱩᱱᱤᱭᱟᱜ ᱵᱷᱤᱰᱤᱭᱳ ᱨᱮ ᱮᱰ ᱦᱩᱭ ᱠᱟᱱᱟ᱾ ᱛᱚᱠᱷᱚᱱ ᱟᱡ ᱚᱱᱠᱟ ᱠᱟᱛᱮ ᱯᱨᱟᱭ ᱯᱨᱚᱛᱮᱠᱴᱤ ᱵᱷᱤᱰᱤᱭᱳ ᱨᱮ ᱱᱚᱝᱠᱟ ᱠᱟᱛᱮ ᱢᱤᱫ ᱦᱚᱲ, ᱵᱟᱨ ᱦᱚᱲ, 10 ᱦᱚᱲ ᱠᱟᱛᱮ ᱱᱚᱝᱠᱟ ᱟᱹᱰᱤ ᱦᱚᱲ ᱠᱟᱛᱮ ᱡᱚᱠᱷᱚᱱ ᱱᱚᱝᱠᱟ ᱧᱮᱞ ᱟᱠᱚ, ᱛᱚᱠᱷᱚᱱ ᱟᱠᱚ ᱵᱩᱡᱟ ᱠᱚ ᱩᱱᱤᱭᱟᱜ ᱪᱮᱱᱮᱞ ᱨᱮ ᱢᱟᱱᱮ ᱢᱚᱱᱤᱴᱟᱭᱡᱮᱥᱚᱱ ᱚᱞᱨᱮᱰᱤ ᱚᱱ ᱠᱟᱱᱟ᱾ ᱛᱚᱠᱷᱚᱱ ᱟᱠᱚ ᱦᱚᱭᱛᱳ ᱚᱱᱟ ᱧᱮᱞ ᱞᱟᱹᱜᱤᱫ ᱠᱞᱤᱠ ᱟᱠᱚ ᱥᱮ ᱡᱟᱦᱟᱸ ᱞᱟᱹᱜᱤᱫ ᱠᱞᱤᱠ ᱟᱠᱚ, ᱛᱚᱵᱮ ᱠᱞᱤᱠ ᱠᱟᱛᱮ ᱪᱤᱠᱟᱹᱭᱟᱠᱚ, ᱵᱷᱤᱰᱤᱭᱳ ᱴᱟ ᱵᱟᱠᱚ ᱣᱟᱪ ᱞᱮᱭᱟ ᱠᱚ, ᱛᱚ ᱥᱚᱸᱜᱮ ᱥᱚᱸᱜᱮ ᱚᱱᱟ ᱵᱷᱤᱰᱤᱭᱳ ᱠᱷᱚᱱᱟᱜ ᱫᱟᱹᱲ ᱠᱮᱫᱟ ᱠᱚ᱾ ᱛᱚ ᱪᱤᱠᱟᱹ ᱚᱰᱤᱭᱮᱱᱥ ᱨᱤᱴᱮᱱᱥᱚᱱᱚᱜ ᱠᱟᱱᱟ ᱥᱮ, ᱚᱱᱟ ᱵᱷᱤᱰᱤᱭᱳ ᱴᱟ ᱵᱟᱝ ᱧᱮᱞ ᱠᱷᱟᱹᱛᱤᱨ ᱛᱮ ᱟᱢᱟᱜ ᱪᱮᱱᱮᱞ ᱨᱮ ᱤᱱᱵᱷᱮᱞᱤᱰ ᱮᱠᱴᱤᱵᱷ ᱴᱟ, ᱟᱢᱟᱜ ᱵᱷᱤᱰᱤᱭᱳ ᱨᱮ ᱤᱱᱵᱷᱮᱞᱤᱰ ᱮᱠᱴᱤᱵᱷ ᱴᱟ ᱡᱟᱹᱥᱛᱤᱜ ᱠᱟᱱᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱩᱱᱠᱩ ᱥᱚᱵ ᱤᱭᱩᱴᱩᱵᱟᱨ ᱠᱚ ᱡᱟᱦᱟᱸᱭ ᱢᱚᱱᱤᱴᱟᱭᱡᱮᱥᱚᱱ ᱱᱟᱣᱟ ᱱᱟᱣᱟ ᱚᱱ ᱟᱠᱟᱱ ᱛᱟᱯᱮᱭᱟ, ᱟᱯᱮ ᱡᱷᱚᱛᱚ ᱠᱤᱪᱷᱩ ᱧᱮᱞ ᱠᱟᱛᱮ CTRL ᱠᱚ ᱡᱷᱚᱛᱚ ᱪᱮᱠ ᱟᱯᱮ, ᱯᱨᱟᱭ ᱯᱟᱨ ᱰᱮ 24 ᱜᱷᱚᱱᱴᱟ ᱨᱮ 24 ᱜᱷᱚᱱᱴᱟ ᱜᱮ ᱪᱮᱠ ᱟᱯᱮ᱾ ᱱᱟᱣᱟ ᱤᱭᱩᱴᱩᱵᱟᱨ ᱠᱚ ᱵᱤᱥᱮᱥ ᱠᱟᱛᱮ ᱚᱱᱠᱟ ᱢᱤᱫ ᱵᱟᱨ ᱢᱟᱥ ᱠᱤ ᱯᱮ ᱢᱟᱥ ᱢᱚᱛᱚ ᱟᱯᱮ ᱠᱚᱱᱴᱤᱱᱤᱭᱩ ᱠᱚᱨᱟᱣ ᱯᱮ ᱥᱮ, ᱛᱟᱨᱯᱚᱨ ᱠᱷᱚᱱᱟᱜ ᱜᱮ ᱯᱩᱨᱟᱹ ᱴᱷᱤᱠᱚᱜ ᱛᱟᱯᱮᱭᱟ᱾ ᱟᱯᱮ ᱧᱮᱞ ᱠᱟᱜ ᱠᱚᱣᱟ ᱯᱮ ᱛᱚ, ᱤᱭᱩᱴᱩᱵᱽ ᱨᱮ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, ᱩᱱᱠᱩ ᱟᱹᱰᱤ ᱜᱟᱱ ᱜᱮ ᱱᱚᱝᱠᱟ ᱱᱟᱣᱟ ᱱᱟᱣᱟ ᱤᱭᱩᱴᱩᱵᱟᱨ ᱠᱚ ᱢᱚᱱᱤᱴᱟᱭᱡᱮᱥᱚᱱ ᱧᱟᱢ ᱠᱟᱛᱮ ᱟᱹᱰᱤ ᱨᱟᱹᱥᱠᱟᱹ ᱛᱮ ᱡᱷᱚᱛᱚ ᱵᱷᱤᱰᱤᱭᱳ ᱨᱮᱜᱮ ᱢᱚᱱᱤᱴᱟᱭᱡᱮᱥᱚᱱ ᱚᱱ ᱠᱟᱫᱟ ᱠᱚ, ᱠᱤᱱᱛᱩ ᱛᱟᱨᱯᱚᱨ ᱱᱮᱠᱥᱴ ᱴᱟᱭᱤᱢ ᱨᱮ ᱪᱤᱠᱟᱹᱭᱮᱱᱟ, ᱢᱚᱱᱤᱴᱟᱭᱡᱮᱥᱚᱱ ᱰᱤᱡᱮᱵᱚᱞ ᱮᱱ ᱛᱟᱠᱚᱣᱟ᱾ ᱟᱹᱰᱤ ᱜᱟᱱ ᱤᱭᱩᱴᱩᱵᱟᱨ ᱚᱱᱠᱟ ᱜᱮ ᱦᱮᱱᱟᱜ ᱠᱚᱣᱟ᱾ ᱟᱯᱮ ᱱᱤᱥᱪᱚᱭ ᱦᱤᱱᱫᱤ ᱠᱤ ᱵᱟᱝᱞᱟ ᱠᱤ ᱟᱫᱟᱨᱥ ᱞᱮᱝᱜᱩᱭᱮᱡᱽ ᱛᱮ ᱵᱷᱤᱰᱤᱭᱳ ᱠᱚ ᱧᱮᱞ ᱜᱮᱭᱟ ᱯᱮ, ᱛᱚ ᱧᱮᱞ ᱞᱮᱠᱷᱟᱱ ᱛᱚ ᱟᱯᱮ ᱵᱟᱲᱟᱭ ᱜᱮᱭᱟ ᱯᱮ ᱪᱮᱫ ᱞᱮᱠᱟ ᱠᱟᱛᱮ ᱢᱚᱱᱤᱴᱟᱭᱡᱮᱥᱚᱱ ᱰᱤᱡᱮᱵᱚᱞᱚᱜᱼᱟ, ᱚᱱᱟ ᱨᱮᱱᱟᱜ ᱨᱤᱡᱮᱱ ᱪᱮᱫ ᱠᱟᱱᱟ᱾ ᱟᱯᱮ ᱤᱭᱩᱴᱩᱵᱽ ᱨᱮ ᱥᱟᱨᱪ ᱨᱮᱦᱚᱸ ᱯᱮ ᱧᱮᱞ ᱧᱟᱢᱟ ᱯᱮ᱾ ᱛᱚ ᱜᱟᱛᱮ ᱠᱚ, ᱤᱧ ᱚᱠᱟ ᱨᱤᱡᱮᱱ ᱠᱚ ᱞᱟᱹᱭᱟᱫ ᱯᱮ ᱫᱚ, ᱚᱱᱮ ᱚᱱᱟ ᱠᱟᱨᱚᱱ ᱛᱮᱜᱮ ᱮᱠᱪᱩᱭᱮᱞᱤ ᱢᱚᱱᱤᱴᱟᱭᱡᱮᱥᱚᱱ ᱫᱚ ᱰᱤᱡᱮᱵᱚᱞᱚᱜ ᱜᱮᱭᱟ ᱥᱮ ᱢᱚᱱᱤᱴᱟᱭᱡᱮᱥᱚᱱ ᱚᱯᱷᱚᱜ ᱜᱮᱭᱟ᱾ ᱛᱚ ᱤᱱᱟᱹ ᱠᱟᱨᱚᱱ ᱠᱚ ᱟᱯᱮ ᱡᱩᱫᱤ ᱮᱵᱷᱚᱭᱮᱰ ᱟᱯᱮ, ᱟᱯᱮ ᱡᱩᱫᱤ 24 ᱜᱷᱚᱱᱴᱟ ᱯᱩᱨᱟᱹ ᱪᱮᱠ ᱟᱯᱮ, ᱛᱟᱦᱚᱞᱮ ᱟᱯᱮ ᱤᱱᱟᱹ ᱠᱟᱨᱚᱱ ᱨᱮ ᱟᱯᱮ ᱟᱭᱛᱟᱨ ᱵᱟᱯᱮ ᱧᱩᱨᱩᱜᱼᱟ ᱯᱮ᱾ ᱚᱱᱟᱜᱮ ᱤᱧᱟᱹᱜ ᱞᱟᱹᱭ ᱨᱮᱱᱟᱜ ᱢᱟᱠᱥᱚᱫ ᱫᱚ ᱛᱟᱦᱮᱸ ᱠᱟᱱ ᱛᱤᱧᱟᱹ᱾ ᱟᱥᱚᱜ ᱠᱟᱹᱱᱟᱹᱧ ᱟᱯᱮ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ, ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱥᱤᱠᱷᱟᱹᱣ ᱫᱟᱲᱮ ᱠᱟᱫᱟ ᱯᱮ, ᱠᱳᱭ ᱱᱚᱞᱮᱡᱽ ᱡᱩᱫᱤ ᱧᱟᱢ ᱠᱟᱜ ᱛᱤᱧᱟᱹ ᱯᱮ ᱞᱟᱛᱟᱨ ᱨᱮ, ᱛᱟᱦᱚᱞᱮ ᱠᱚᱢᱮᱱᱴ ᱟᱹᱧ ᱯᱮ᱾ ᱟᱨ ᱡᱩᱫᱤ ᱵᱷᱤᱰᱤᱭᱳ ᱵᱟᱯᱮ ᱵᱷᱟᱜᱮ ᱵᱩᱡᱷᱟᱹᱣ ᱠᱟᱫᱟ ᱯᱮ, ᱛᱟᱦᱚᱞᱮ ᱰᱤᱥᱞᱟᱭᱤᱠ ᱢᱟᱨᱟ ᱠᱟᱜ ᱛᱤᱧ ᱯᱮ᱾ ᱤᱧᱟᱹᱜ ᱵᱷᱤᱰᱤᱭᱳ ᱨᱮ ᱠᱚᱢᱮᱱᱴ ᱟᱹᱧ ᱯᱮ, ᱚᱠᱟ ᱤᱧ ᱞᱟᱹᱭ ᱫᱟᱲᱮᱭᱟᱜ ᱠᱟᱹᱱᱟᱹᱧ, ᱚᱠᱟ ᱤᱧ ᱵᱟᱝ ᱞᱟᱹᱭ ᱫᱟᱲᱮᱭᱟᱜ ᱠᱟᱹᱱᱟᱹᱧ, ᱤᱧ ᱫᱚ ᱠᱚᱢᱮᱱᱴ ᱠᱟᱛᱮ ᱯᱮ ᱵᱟᱲᱟᱭ ᱦᱚᱪᱚᱧ ᱯᱮ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾